ᱥᱟᱱᱟᱢ ᱠᱚ ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱ ᱱᱤᱭᱟᱹ ᱰᱩᱢᱨᱤᱭᱟ, ᱟᱨ ᱫᱤᱠᱩ ᱫᱚᱠᱚ ᱢᱮᱛᱟᱜᱼᱟ ᱢᱟᱹᱡᱷᱟᱹᱞᱤ᱾ ᱱᱚᱸᱰᱮ ᱜᱮ ᱥᱠᱩᱞ ᱠᱩᱞᱦᱤ ᱢᱩᱪᱟᱹᱫ ᱠᱟᱱᱟ᱾ ᱟᱫᱚ ᱱᱚᱸᱰᱮ ᱜᱮ ᱱᱩᱠᱩ ᱵᱟᱵᱟ ᱛᱟᱠᱚ ᱠᱚ ᱦᱮᱱᱟᱜ ᱠᱚᱣᱟ, ᱡᱚ ᱚᱱᱟ ᱡᱟᱦᱮᱨ ᱛᱷᱟᱱ ᱠᱚ ᱫᱟᱵ ᱮᱫᱟ᱾ ᱟᱨ ᱱᱩᱠᱩ ᱢᱤᱫ ᱵᱟᱨ ᱦᱚᱲ ᱠᱚ ᱧᱮᱞᱚᱜ ᱠᱟᱱᱟ, ᱢᱤᱫ ᱵᱟᱨ ᱦᱚᱲ, ᱵᱟᱨ ᱦᱚᱲ᱾ ᱟᱵᱮᱱ ᱜᱚᱰᱮᱛ ᱠᱟᱱᱟᱢ ᱡᱟᱹᱱᱤᱡ? ᱡᱚᱜᱽ ᱢᱟᱹᱡᱷᱤ᱾ ᱟᱨ ᱮᱴᱟᱜ? ᱡᱚᱜᱽ ᱢᱟᱹᱡᱷᱤ᱾ ᱡᱚᱜᱽ ᱯᱟᱨᱟᱱᱤᱠ ᱟᱨ ᱡᱚᱜᱽ ᱢᱟᱹᱡᱷᱤ ᱜᱮ ᱦᱮᱱᱟᱜ ᱠᱤᱱᱟ ᱱᱚᱰᱮ᱾ ᱟᱨ ᱱᱩᱠᱤᱱ ᱱᱤᱛᱚᱜ ᱢᱚᱱᱫᱤᱨ ᱠᱤᱱ ᱵᱮᱱᱟᱣ ᱮᱫᱟ, ᱱᱤᱭᱟᱹ ᱡᱟᱦᱮᱨ ᱫᱟᱨᱮ ᱠᱤᱱ ᱫᱟᱵ ᱮᱫᱟ᱾ ᱦᱚᱸᱜᱼᱚᱸᱰᱮ ᱢᱤᱫᱴᱷᱮᱡ, ᱦᱚᱸᱜᱼᱚᱸᱰᱮ ᱠᱤᱱ ᱵᱮᱱᱟᱣ ᱮᱫᱟ ᱢᱤᱫᱴᱷᱮᱡ, ᱟᱨ ᱢᱤᱫᱴᱮᱡ ᱦᱟᱸᱰᱮ ᱠᱷᱩᱱᱴᱤ ᱠᱤᱱ ᱵᱤᱫ ᱟᱠᱟᱫᱟ ᱱᱟᱥᱮ ᱠᱟᱹᱴᱤᱡ ᱠᱟᱹᱴᱤᱡ᱾ ᱟᱨ ᱦᱚᱸᱜᱼᱚᱭ ᱱᱚᱣᱟ ᱫᱟᱵ ᱨᱮᱱᱟᱜ ᱡᱚ ᱟᱵᱚᱣᱟᱜ ᱱᱤᱭᱚᱢ ᱠᱟᱱᱟ᱾ ᱟᱨ ᱵᱟᱵᱟ ᱦᱚᱸᱜᱼᱚᱭ ᱢᱤᱫᱴᱮᱱ ᱡᱚᱜᱽ ᱢᱟᱹᱡᱷᱤ ᱦᱮᱡ ᱮᱱᱟᱭ ᱵᱮᱱᱟᱣ ᱠᱟᱫᱟ, ᱦᱚᱸᱜᱼᱚᱭ ᱡᱚ ᱚᱱᱟ ᱵᱚᱱ ᱟᱠᱟ ᱵᱟᱲᱟ ᱠᱟᱜ, ᱡᱚ ᱥᱟᱡᱟᱣᱴ ᱞᱮᱠᱟ ᱟᱹᱰᱤ ᱵᱟᱹᱲᱦᱤᱭᱟᱹ ᱵᱮᱱᱟᱣ ᱠᱟᱜ ᱠᱟᱱᱟ᱾ ᱟᱫᱚ ᱱᱩᱠᱩ ᱜᱮ ᱢᱤᱫ ᱵᱟᱨ ᱠᱟᱛᱷᱟ, ᱱᱩᱠᱩ ᱡᱚᱜᱽ ᱯᱟᱨᱟᱱᱤᱠ, ᱡᱚᱜᱽ ᱢᱟᱹᱡᱷᱤ ᱠᱤᱱ ᱦᱮᱱᱟᱜ ᱠᱤᱱᱟ᱾ ᱟᱫᱚ ᱱᱩᱠᱤᱱ ᱜᱤᱧ ᱠᱩᱞᱤ ᱠᱤᱱᱟ, ᱵᱚᱞᱮ ᱩᱱᱟᱹᱜ ᱠᱚᱢ ᱦᱚᱲ ᱪᱮᱫᱟᱜ? ᱟᱵᱚᱣᱟᱜ ᱢᱟᱦᱟᱱ ᱯᱚᱨᱚᱵᱽ ᱦᱮᱱᱟᱜᱼᱟ, ᱢᱤᱫᱴᱮᱱ ᱵᱟᱦᱟ ᱯᱚᱨᱚᱵᱽ ᱟᱨ ᱢᱤᱫᱴᱮᱱ ᱥᱚᱨᱦᱟᱭ᱾ ᱥᱚᱨᱦᱟᱭ ᱦᱚᱲ ᱫᱚᱵᱚᱱ ᱵᱚᱞᱟᱭᱮᱫ ᱠᱚᱣᱟ, ᱵᱚᱞᱮ ᱜᱚᱜᱚ ᱵᱟᱵᱟ ᱥᱮ ᱮᱱᱛᱮ ᱵᱚᱭᱦᱟ ᱢᱤᱥᱨᱟ ᱵᱚᱱ ᱵᱚᱞᱟᱭᱮᱫ ᱠᱚᱣᱟ, ᱵᱚᱞᱮ ᱯᱚᱨᱚᱵᱽ ᱢᱟᱱᱟᱣ ᱞᱟᱹᱜᱤᱫ ᱥᱮ ᱥᱚᱨᱦᱟᱭ ᱢᱟᱱᱟᱣ ᱞᱟᱹᱜᱤᱫ᱾ ᱟᱨ ᱞᱮᱠᱤᱱ ᱱᱤᱭᱟᱹ ᱯᱷᱟᱹᱜᱩᱣᱟᱹ ᱨᱮ ᱵᱚᱞᱮ ᱟᱹᱰᱤ ᱠᱚᱢ, ᱟᱹᱰᱤ ᱠᱚᱢ ᱦᱚᱲ ᱠᱚ ᱦᱮᱱᱟᱜ ᱠᱚᱣᱟ᱾ ᱪᱮᱫᱟᱜ ᱠᱚᱢ? ᱱᱚᱰᱮ ᱟᱢ ᱥᱛᱷᱤᱛᱤ ᱟᱢ ᱵᱩᱡᱷᱟᱹᱣ ᱯᱮ᱾ ᱱᱚᱰᱮ ᱤᱧᱟᱹᱜ ᱡᱚᱜᱽ ᱢᱟᱹᱡᱷᱤ, ᱡᱚᱜᱽ ᱯᱟᱨᱟᱱᱤᱠ, ᱵᱟᱥ ᱱᱩᱠᱤᱱ ᱛᱮᱜᱮ ᱱᱤᱭᱟᱹ ᱜᱮ ᱢᱟᱹᱡᱷᱤ ᱠᱤᱱ ᱫᱟᱵᱟ᱾ ᱟᱫᱚ ᱱᱩᱠᱤᱱ ᱜᱤᱧ ᱠᱩᱞᱤ ᱠᱤᱱᱟ᱾ ᱢᱟᱲᱟᱝ ᱨᱮ ᱜᱚᱢᱠᱮ ᱡᱚᱦᱟᱨ ᱜᱮ᱾ ᱡᱚᱦᱟᱨ ᱜᱮ᱾ ᱟᱵᱮᱱᱟᱜ ᱩᱯᱨᱩᱢ ᱞᱟᱹᱭ ᱵᱮᱱ᱾ ᱟᱹᱞᱤᱧᱟᱜ ᱩᱯᱨᱩᱢ? ᱦᱮᱸ, ᱧᱩᱛᱩᱢ? ᱦᱮᱸ, ᱧᱩᱛᱩᱢ᱾ ᱧᱩᱛᱩᱢ ᱛᱤᱧ ᱢᱟᱝᱞᱮᱥᱚᱨ ᱢᱟᱨᱟᱱᱰᱤ᱾ ᱟᱪᱪᱷᱟ᱾ ᱟᱹᱛᱩ ᱧᱩᱛᱩᱢ ᱢᱮᱸᱫᱷᱟᱹᱞᱤ, ᱟᱨ ᱦᱚᱲ ᱫᱚᱠᱚ ᱢᱮᱛᱟᱜ ᱠᱟᱱᱟ ᱰᱩᱢᱨᱤᱭᱟ᱾ ᱰᱩᱢᱨᱤᱭᱟ, ᱦᱮᱸ᱾ ᱰᱩᱢᱨᱤᱭᱟ ᱦᱚᱲ ᱟᱹᱛᱩ ᱨᱮ, ᱦᱮᱸ? ᱦᱮᱸ, ᱦᱮᱸ᱾ ᱛᱚ ᱱᱤᱭᱟᱹ ᱫᱚ, ᱱᱤᱭᱟᱹ ᱟᱵᱮᱱ ᱪᱮᱫ ᱵᱮᱱ ᱵᱮᱱᱟᱣ ᱮᱫᱟ? ᱡᱟᱦᱮᱨ ᱛᱷᱟᱱ ᱨᱮᱭᱟᱜ ᱚᱲᱟᱜ᱾ ᱡᱟᱦᱮᱨ ᱛᱷᱟᱱ ᱨᱮᱱᱟᱜ ᱚᱲᱟᱜ? ᱚᱲᱟᱜ, ᱢᱚᱱᱫᱤᱨ᱾ ᱦᱮᱸ, ᱟᱪᱪᱷᱟ, ᱢᱚᱱᱫᱤᱨ ᱞᱤᱧ ᱵᱮᱱᱟᱣ ᱮᱫᱟ᱾ ᱦᱮᱸ, ᱴᱷᱤᱠ᱾ ᱛᱚᱵᱮ ᱟᱹᱰᱤ ᱠᱚᱢ ᱦᱚᱲ, ᱛᱤᱱᱟᱹᱜ ᱚᱲᱟᱜ ᱢᱮᱱᱟᱜᱼᱟ ᱱᱤᱭᱟᱹ ᱟᱛᱳ ᱨᱮ ᱮᱱᱦᱚᱸ? ᱦᱮᱸ, 70 ᱚᱲᱟᱜ ᱜᱟᱱ ᱢᱮᱱᱟᱜ ᱞᱮᱭᱟ᱾ 70, 80 ᱴᱤ, ᱩᱱᱤ ᱛᱮ ᱡᱚᱜᱽ ᱯᱟᱨᱟᱱᱤᱠ ᱮ ᱢᱮᱱ ᱠᱮᱫᱟ, 80 ᱴᱤ, ᱟᱨ ᱦᱮᱸ, 70 ᱩᱱᱟᱹᱜ ᱜᱮ ᱦᱮᱱᱟᱜ ᱠᱚᱣᱟ, 80 85, ᱦᱮᱸ᱾ ᱦᱮᱸ᱾ ᱟᱨ 80 85 ᱚᱲᱟᱜ ᱨᱮ ᱟᱯᱮ ᱯᱮ ᱵᱩᱡᱷᱟᱹᱣ ᱫᱟᱲᱮᱭᱟᱜ ᱠᱟᱱᱟ, ᱱᱩᱠᱤᱱ ᱡᱚᱜᱽ ᱯᱟᱨᱟᱱᱤᱠ, ᱡᱚᱜᱽ ᱢᱟᱹᱡᱷᱤ, ᱱᱩᱠᱤᱱ ᱜᱮ ᱥᱮᱴᱮᱨ ᱦᱮᱱᱟᱜ ᱠᱤᱱᱟ ᱱᱚᱰᱮ ᱵᱮᱱᱟᱣ ᱞᱟᱹᱜᱤᱫ᱾ ᱵᱚᱞᱮ ᱦᱟᱞᱟᱠᱤ ᱱᱤᱭᱟᱹ ᱨᱮ ᱦᱚᱠ ᱢᱮᱱᱟᱜᱼᱟ ᱡᱚᱛᱚ ᱟᱛᱳ ᱨᱮ ᱦᱚᱲ ᱢᱤᱞᱟᱹᱣ ᱠᱟᱛᱮ ᱱᱤᱭᱟᱹ ᱵᱮᱱᱟᱣ᱾ ᱪᱮᱫᱟᱜ ᱟᱵᱚᱣᱟᱜ ᱢᱟᱦᱟᱱ ᱯᱚᱨᱚᱵᱽ ᱠᱟᱱᱟ ᱱᱤᱭᱟᱹ ᱵᱟᱦᱟ ᱯᱚᱨᱚᱵᱽ, ᱞᱮᱠᱤᱱ ᱢᱟᱦᱟᱱ ᱯᱚᱨᱚᱵᱽ ᱨᱮ ᱩᱱᱟᱹᱜ ᱦᱚᱲ ᱠᱚ ᱟᱹᱰᱤ ᱠᱚᱢ ᱦᱚᱲ ᱠᱚ ᱡᱟᱢᱟ, ᱵᱟ ᱠᱚᱢ ᱫᱚ ᱵᱟᱨ ᱦᱚᱲ ᱠᱤᱱ ᱡᱟᱢᱟ, ᱵᱟᱠᱚ ᱜᱤᱫᱽᱨᱟᱹ ᱵᱟᱫ ᱜᱤᱫᱽᱨᱟᱹ ᱦᱮᱱᱟᱜ ᱠᱚᱣᱟ, ᱫᱟᱹᱲ ᱵᱟᱲᱟᱭ ᱫᱟᱠᱚ, ᱠᱷᱮᱞᱳᱰ ᱵᱟᱲᱟᱭ ᱠᱟᱱᱟ᱾ ᱛᱚᱵᱮ ᱱᱩᱠᱤᱱ ᱟᱛᱳ ᱨᱮᱱ ᱦᱚᱲ ᱵᱚᱞᱮ ᱪᱮᱫᱟᱜ ᱵᱟᱠᱚ ᱦᱤᱡᱩᱜ ᱠᱟᱱᱟ ᱱᱤᱭᱟᱹ ᱢᱚᱱᱫᱤᱨ ᱵᱮᱱᱟᱣ ᱞᱟᱹᱜᱤᱫ ᱥᱮ ᱱᱤᱭᱟᱹ ᱡᱟᱦᱮᱨ ᱛᱷᱟᱱ ᱵᱮᱱᱟᱣ ᱞᱟᱹᱜᱤᱫ? ᱱᱤᱭᱟᱹ ᱟᱛᱳ ᱨᱮᱱ ᱦᱚᱲ ᱱᱤᱭᱟᱹ ᱡᱟᱜᱽᱨᱩᱠᱛᱟ ᱵᱟᱹᱱᱩᱜ ᱠᱚᱣᱟ, ᱚᱵᱷᱤᱭᱟᱱ ᱱᱤᱭᱟᱹ ᱨᱮ ᱵᱟᱹᱱᱩᱜᱼᱟ, ᱚᱱᱟᱛᱮ ᱩᱱᱠᱩ ᱵᱟᱠᱚ ᱢᱚᱱᱮᱣᱟᱜ ᱠᱟᱱᱟ᱾ ᱟᱨ ᱜᱚᱢᱠᱮ, ᱥᱚᱨᱦᱟᱭ ᱨᱮᱫᱚ ᱪᱮᱠᱟ ᱱᱩᱱᱟᱹᱜ ᱦᱚᱲ ᱠᱚ ᱡᱟᱢᱟᱜ ᱠᱟᱱᱟ, ᱞᱮᱠᱤᱱ ᱱᱤᱭᱟᱹ ᱵᱟᱦᱟ ᱯᱚᱨᱚᱵᱽ ᱫᱚ ᱪᱮᱫᱟᱜ ᱵᱟᱝ? ᱟᱨ ᱵᱟᱦᱟ ᱯᱚᱨᱚᱵᱽ ᱨᱮ ᱱᱚᱣᱟ ᱨᱮ ᱱᱩᱠᱤᱱ ᱟᱹᱞᱤᱧᱟᱜ ᱠᱟᱢ ᱠᱚ ᱢᱮᱱ ᱠᱷᱟᱱ ᱱᱩᱠᱤᱱ ᱠᱤᱱ ᱵᱮᱱᱟᱣᱟ, ᱟᱵᱚᱣᱟᱜ ᱠᱳᱭ ᱠᱟᱢ ᱵᱟᱹᱱᱩᱜᱼᱟ, ᱚᱱᱟᱛᱮ ᱵᱟᱠᱚ ᱦᱤᱡᱩᱜ ᱠᱟᱱᱟ, ᱡᱟᱜᱽᱨᱩᱠᱛᱟ ᱦᱚᱸ ᱵᱟᱹᱱᱩᱜ ᱠᱚᱣᱟ᱾ ᱟᱨ ᱥᱚᱨᱦᱟᱭ ᱨᱮᱫᱚ ᱵᱚᱞᱮ ᱯᱚᱨᱚᱵᱽ, ᱞᱟᱹᱴᱩ ᱯᱚᱨᱚᱵᱽ ᱠᱟᱱᱛᱮ ᱟᱨ ᱠᱚ ᱦᱟᱺᱰᱤ ᱠᱚ ᱫᱚᱦᱚ ᱵᱟᱲᱟ ᱠᱟᱜ, ᱦᱚᱲ ᱠᱚ ᱡᱟᱢᱟᱜ ᱠᱟᱱᱟ ᱡᱟᱫᱟ᱾ ᱚᱱᱟ ᱛᱮᱠᱚ ᱡᱟᱢᱟᱜ ᱠᱟᱱᱟ᱾ ᱱᱤᱭᱟᱹ ᱨᱮᱫᱚ ᱟᱹᱭᱩᱵ ᱵᱮᱲᱟ ᱩᱛᱟᱹᱨ, ᱜᱟᱯᱟ ᱩᱛᱟᱹᱨ ᱦᱩᱭᱩᱜᱼᱟ ᱱᱚᱣᱟ ᱨᱮᱭᱟᱜ ᱯᱩᱡᱟᱹ ᱯᱟᱴ ᱫᱚ ᱮᱱᱛᱮ᱾ ᱜᱟᱯᱟ ᱫᱚ ᱩᱛᱟᱹᱨ᱾ ᱦᱮᱸ, ᱜᱟᱯᱟ ᱞᱮᱠᱤᱱ ᱡᱚᱛᱚ ᱱᱚᱰᱮ ᱦᱮᱡ ᱦᱚᱱᱟ ᱪᱟᱦᱤᱭᱮ ᱥᱮ ᱵᱟᱝ ᱦᱮᱡ ᱦᱚᱱᱟ ᱪᱟᱦᱤᱭᱮ? ᱡᱚᱛᱚ ᱦᱮᱡ ᱦᱚᱱᱟ ᱡᱟᱹᱨᱩᱨᱤ ᱠᱟᱱ ᱜᱮᱭᱟ᱾ ᱦᱮᱸ᱾ ᱟᱨ ᱢᱟᱹᱡᱷᱤ ᱵᱟᱵᱟ ᱢᱮᱱᱟᱭᱟ? ᱢᱟᱹᱡᱷᱤ ᱵᱟᱵᱟ ᱦᱮᱱᱟᱭ ᱜᱮᱭᱟ ᱚᱲᱟᱜ ᱨᱮ᱾ ᱚᱲᱟᱜ ᱨᱮ ᱢᱮᱱᱟᱭᱟ? ᱚᱲᱟᱜ ᱨᱮ᱾ ᱱᱚᱰᱮ ᱦᱚᱸ ᱩᱱᱤ ᱵᱟᱭ ᱦᱮᱡ ᱠᱟᱱᱟ᱾ ᱪᱮᱫᱟᱜ ᱵᱟᱭ ᱨᱤᱭᱟᱹᱣᱮᱫ ᱠᱚᱣᱟ ᱵᱚᱞᱮ ᱫᱮᱞᱟ ᱵᱚᱱ ᱛᱮᱦᱮᱧ ᱫᱚᱵᱚᱱ ᱫᱟᱵᱟ, ᱵᱟᱨ ᱫᱤᱱ ᱫᱚ ᱪᱷᱩᱴᱤ ᱡᱟᱹᱨᱩᱨᱤ ᱠᱟᱱᱟ? ᱵᱟᱭ ᱨᱤᱭᱟᱹᱣᱮᱫ ᱠᱚᱣᱟ, ᱪᱤᱠᱟᱹ ᱤᱭᱟᱹ ᱩᱱᱤ ᱦᱚᱸ? ᱢᱟᱹᱡᱷᱤ ᱵᱟᱵᱟ ᱦᱚᱸ ᱵᱟᱭ ᱨᱤᱭᱟᱹᱣᱮᱫ ᱠᱚᱣᱟ᱾ ᱟᱨ ᱜᱚᱰᱮᱛ? ᱜᱚᱰᱮᱛ ᱦᱚᱸ ᱵᱟᱭ ᱦᱤᱡᱩᱜ ᱠᱟᱱᱟ᱾ ᱟᱵᱚ ᱥᱚᱢᱟᱡᱽ ᱨᱮ ᱤᱱᱟᱹ ᱥᱛᱷᱤᱛᱤ, ᱱᱤᱭᱟᱹ ᱫᱚ ᱡᱚ ᱯᱨᱚᱵᱞᱮᱢ ᱱᱟ, ᱱᱤᱭᱟᱹ ᱢᱟᱹᱡᱷᱟᱹᱞᱤ ᱟᱛᱳ ᱥᱮ ᱱᱤᱭᱟᱹ ᱰᱩᱢᱨᱤ ᱟᱛᱳ ᱨᱮᱱᱟᱜ ᱯᱨᱚᱵᱞᱮᱢ ᱫᱚ ᱵᱟᱝ ᱠᱟᱱᱟ᱾ ᱱᱤᱭᱟᱹ ᱯᱩᱨᱟᱹ ᱥᱚᱢᱟᱡᱽ ᱨᱮᱱᱟᱜ ᱯᱨᱚᱵᱞᱮᱢ ᱠᱟᱱᱟ, ᱦᱟᱨᱮᱠ ᱟᱛᱳ ᱨᱮᱱᱟᱜ ᱯᱨᱚᱵᱞᱮᱢ ᱠᱟᱱᱟ᱾ ᱡᱚᱛᱚ ᱜᱮ ᱱᱤᱭᱟᱹ ᱯᱨᱚᱵᱞᱮᱢ ᱠᱟᱱᱟ ᱡᱮ ᱵᱚᱞᱮ ᱟᱵᱚ ᱦᱚᱲ ᱵᱚᱞᱮ ᱱᱤᱭᱟᱹ ᱵᱟᱦᱟ ᱯᱚᱨᱚᱵᱽ ᱨᱮ ᱪᱮᱫᱟᱜ ᱵᱚᱱ ᱡᱟᱢᱟᱜ ᱠᱟᱱᱟ, ᱪᱮᱫᱟᱜ ᱢᱚᱡᱽ ᱛᱮ ᱵᱟᱵᱚᱱ ᱛᱮᱣᱦᱟᱨ ᱫᱟ ᱥᱮ ᱢᱟᱱᱟᱣ ᱫᱟ? ᱦᱮᱸ, ᱨᱚᱲ ᱢᱮ᱾ ᱵᱚᱭᱦᱟ, ᱦᱮᱸ᱾ ᱱᱚᱣᱟ ᱫᱚᱠᱚ ᱢᱮᱱ ᱠᱟᱫᱟ, ᱱᱚᱣᱟ ᱥᱚᱢᱟᱡᱽ ᱥᱩᱫᱷᱟᱹᱨ ᱠᱟᱱ ᱛᱟᱵᱚᱱᱟ, ᱱᱚᱣᱟ ᱜᱮ ᱥᱟᱹᱜᱩᱱ ᱵᱚᱸᱜᱟ ᱠᱟᱱ ᱛᱟᱵᱚᱱᱟ᱾ ᱦᱮᱸ, ᱥᱟᱹᱜᱩᱱ ᱵᱚᱸᱜᱟ, ᱦᱮᱸ᱾ ᱥᱟᱹᱜᱩᱱ ᱵᱚᱸᱜᱟ ᱫᱚᱠᱚ ᱢᱮᱱᱫᱟ ᱯᱷᱟᱹᱜᱩᱱ ᱢᱟᱹᱦᱱᱟᱹ ᱜᱮ ᱦᱩᱭᱩᱜ᱾ ᱵᱚᱸᱜᱟ, ᱦᱮᱸ᱾ ᱟᱨ ᱱᱚᱣᱟ ᱨᱮᱠᱚ ᱢᱮᱱ ᱠᱟᱫᱟ, ᱵᱚᱞᱮ ᱡᱚᱛᱚ ᱦᱚᱲ ᱜᱮ ᱡᱟᱨᱣᱟᱜ ᱠᱟᱱᱟ ᱡᱮ ᱟᱭᱳ ᱠᱚ, ᱵᱟᱵᱟ ᱠᱚ, ᱮᱱᱮᱡ ᱥᱮᱨᱮᱧ ᱛᱮᱵᱚᱱ ᱡᱚᱛᱚ ᱦᱚᱲ ᱵᱚᱱ ᱫᱩᱲᱩᱵ ᱟᱵᱚᱱ, ᱵᱤᱪᱟᱹᱨ ᱟᱵᱚᱱ, ᱫᱩᱯᱲᱩᱵ ᱟᱵᱚᱱ, ᱥᱮᱨᱮᱧ ᱟᱵᱚᱱ, ᱢᱚᱡᱽ ᱜᱮᱵᱚᱱ ᱠᱟᱹᱦᱱᱤᱭᱟᱵᱚᱱ᱾ ᱡᱮᱢᱚᱱ ᱱᱚᱣᱟ ᱨᱮᱫᱚ ᱚᱸᱰᱮ ᱫᱷᱟᱹᱨᱛᱤ ᱫᱤᱥᱚᱢ ᱨᱮ ᱟᱵᱚᱭ ᱩᱠᱩ ᱵᱚᱸᱜᱟ ᱞᱮᱫ ᱵᱚᱱ᱾ ᱞᱟᱹᱭ ᱫᱟᱲᱮᱭᱟᱜᱼᱟ? ᱱᱤᱭᱟᱹ ᱪᱮᱫᱟᱜ ᱵᱚᱱ ᱵᱟᱦᱟ ᱯᱚᱨᱚᱵᱽ ᱵᱚᱱ ᱢᱟᱱᱟᱣ ᱮᱫᱟ? ᱵᱟᱦᱟ ᱯᱚᱨᱚᱵᱽ ᱵᱚᱱ ᱢᱟᱱᱟᱣ ᱮᱫᱟ, ᱟᱵᱚ ᱫᱚ ᱯᱟᱹᱦᱤᱞ ᱫᱚ ᱜᱟᱹᱭ ᱱᱟᱹᱭ ᱥᱟᱺᱜᱤᱧ ᱨᱮᱵᱚᱱ ᱛᱟᱦᱮᱸ ᱠᱟᱱᱟ᱾ ᱚᱱᱟ ᱠᱷᱚᱱ ᱯᱟᱨᱚᱢᱮᱱ ᱠᱷᱟᱡ ᱵᱚᱱ ᱢᱮᱱ ᱠᱮᱫᱟ, ᱫᱮᱞᱟ ᱵᱚᱱ ᱱᱤᱛ ᱟᱵᱚᱱ ᱵᱚᱱ ᱢᱟᱱᱟᱣᱟ ᱯᱷᱩᱜᱟᱹ ᱯᱚᱨᱚᱵᱽ, ᱵᱚᱞᱮ ᱱᱚᱣᱟ ᱧᱩᱛᱩᱢ ᱛᱮ ᱠᱩᱞᱦᱤ ᱢᱩᱪᱟᱹᱫ ᱵᱚᱱ ᱥᱛᱷᱟᱱ ᱵᱚᱱ ᱵᱮᱱᱟᱣ ᱮᱫᱟ᱾ ᱪᱮᱫ ᱞᱮᱠᱟ? ᱟᱪᱪᱷᱟ, ᱟᱵᱮᱱ ᱜᱮ ᱞᱟᱹᱭ ᱵᱮᱱ᱾ ᱟᱪᱪᱷᱟ᱾ ᱤᱧ ᱢᱮᱱᱟᱢᱟ, ᱦᱮᱸ᱾ ᱟᱪᱪᱷᱟ, ᱞᱟᱹᱭ ᱵᱮᱱ, ᱞᱟᱹᱭ ᱵᱮᱱ ᱟᱵᱮᱱ᱾ ᱯᱟᱹᱦᱤᱞ ᱫᱚᱠᱚ ᱢᱮᱱ ᱠᱟᱱᱟ ᱫᱷᱟᱹᱨᱛᱤ ᱨᱮᱫᱚ ᱠᱚ ᱢᱮᱱᱟ ᱥᱟᱹᱜᱩᱱ ᱵᱚᱸᱜᱟ᱾ ᱤᱥᱞᱤᱭᱮ ᱛᱮ ᱱᱩᱭ ᱢᱮᱱ ᱠᱮᱫᱟ, ᱮᱠᱮᱱ ᱥᱮᱸᱜᱮᱞ ᱫᱟᱜ ᱜᱮ ᱫᱟᱜ ᱞᱮᱫᱟ᱾ ᱢᱟᱱᱣᱟ ᱠᱚ ᱩᱠᱩ ᱞᱮᱱᱟ᱾ ᱦᱮᱸ, ᱩᱠᱩ ᱞᱮᱱᱟ, ᱵᱩᱨᱩ ᱫᱟᱸᱫᱮ ᱨᱮᱠᱚ ᱩᱠᱩ ᱞᱮᱱᱟ᱾ ᱵᱟᱦᱨᱮ ᱵᱩᱨᱩ ᱫᱟᱸᱫᱮ ᱨᱮᱠᱚ ᱩᱠᱩ ᱞᱮᱱᱟ᱾ ᱛᱚ ᱩᱱᱤ ᱢᱟᱨᱟᱝ ᱵᱩᱨᱩᱭ ᱡᱷᱟᱹᱭ ᱩᱰᱩᱠᱮᱫ ᱠᱚᱣᱟᱭ᱾ ᱫᱮᱞᱟ, ᱩᱠᱩ ᱠᱟᱯᱮᱜ ᱠᱟᱱ ᱯᱮ᱾ ᱟᱨ ᱛᱮᱦᱮᱧ ᱫᱚᱧ ᱫᱮᱞᱟᱧ ᱩᱫᱩᱜᱚᱜ ᱯᱮ, ᱥᱚᱫᱚᱨᱮᱫ ᱯᱮᱭᱟᱹᱧ᱾ ᱟᱫᱚ ᱚᱱᱟ ᱤᱭᱟᱹᱛᱮ ᱛᱮᱦᱮᱧ ᱫᱚ ᱡᱟ ᱮᱨᱟ, ᱜᱚᱸᱥᱟᱭ ᱮᱨᱟ, ᱛᱮᱦᱮᱧ ᱠᱩᱞᱦᱤ ᱢᱩᱪᱟᱹᱫ ᱨᱮᱵᱚᱱ ᱯᱩᱡᱟᱹ ᱯᱟᱴᱟᱭ ᱠᱟᱱ ᱛᱟᱦᱮᱸᱫ᱾ ᱡᱟᱭ ᱜᱚᱸᱥᱟᱭ, ᱦᱮᱸ᱾ ᱡᱟᱭ ᱜᱚᱸᱥᱟᱭ᱾ ᱦᱮᱸ᱾ ᱟᱫᱚ ᱩᱱᱤ ᱠᱟᱱ ᱜᱮᱭᱟ ᱞᱟᱹᱴᱩ ᱵᱚᱸᱜᱟ ᱫᱚ᱾ ᱛᱮᱦᱮᱧ ᱠᱷᱚᱡ ᱫᱚ ᱚᱱᱟ ᱫᱚ ᱵᱟᱠᱚ ᱢᱮᱱ ᱠᱟᱫᱟ᱾ ᱨᱩᱣᱟᱹᱜ ᱨᱮ, ᱦᱟᱹᱥᱩᱜ ᱨᱮ, ᱡᱟᱦᱮᱨ ᱨᱮ ᱵᱟᱹᱲᱤᱡ ᱞᱮᱠᱷᱟᱡ ᱯᱩᱡᱟᱹ ᱯᱟᱴ ᱨᱮ ᱛᱚ ᱨᱩᱣᱟᱹᱜ ᱜᱮᱭᱟᱢ᱾ ᱵᱟᱢ ᱨᱩᱣᱟᱹᱜ, ᱵᱟᱭ ᱵᱟᱹᱲᱤᱡ ᱞᱮᱠᱷᱟᱡ ᱫᱚ ᱪᱮᱫ ᱦᱚᱸ ᱵᱟᱝ ᱦᱩᱭᱩᱜᱼᱟ᱾ ᱟᱛᱳ ᱨᱮ ᱥᱮᱸᱜᱮᱞ ᱵᱟᱝ ᱞᱟᱜᱟᱜᱼᱟ᱾ ᱵᱟᱝ ᱞᱟᱜᱟᱜᱼᱟ᱾ ᱵᱟᱝ ᱞᱟᱜᱟᱜᱼᱟ᱾ ᱟᱨ ᱱᱤᱭᱟᱹ ᱩᱱᱟᱹᱜ ᱢᱟᱦᱟᱱ ᱯᱚᱨᱚᱵᱽ ᱨᱮ ᱵᱚᱞᱮ ᱪᱮᱫᱟᱜ ᱩᱱᱟᱹᱜ ᱠᱚᱢ ᱵᱟᱨ ᱦᱚᱲ ᱜᱮᱵᱚᱱ ᱡᱟᱢᱟᱣ ᱠᱟᱱᱟ? ᱪᱮᱫ ᱢᱮᱱ ᱤᱭᱟᱹ ᱠᱟᱨᱚᱱ ᱫᱚ ᱦᱩᱭᱩᱜ ᱠᱟᱱᱟ? ᱟᱫᱚ ᱮᱱᱟ ᱵᱟᱹᱵᱩᱭᱟ, ᱟᱫᱚ ᱤᱧ ᱴᱷᱮᱡ ᱜᱮ ᱤᱱᱟᱹᱜ ᱫᱚ ᱥᱚᱞᱮᱢ ᱠᱟᱛᱷᱟᱭᱟ᱾ ᱟᱪᱪᱷᱟ, ᱞᱟᱹᱭ ᱢᱮ ᱮᱱᱛᱮ᱾ ᱦᱮᱸ? ᱞᱟᱹᱭ ᱢᱮ᱾ ᱤᱧ ᱢᱟ ᱦᱟᱲᱟᱢ ᱦᱚᱸᱧ ᱵᱟᱝ ᱠᱟᱱ, ᱠᱚᱲᱟ ᱦᱚᱸᱧ ᱵᱟᱝ ᱠᱟᱱ᱾ ᱟᱫᱚ ᱚᱛᱷᱚᱪᱚ ᱵᱟᱹᱲᱤᱡ ᱡᱚᱛᱚ ᱡᱟᱱᱠᱟᱨᱤ ᱢᱮᱱᱟᱜ ᱛᱟᱢ ᱜᱚᱝᱠᱮ᱾ ᱟᱫᱚ ᱤᱧ ᱦᱚᱸ ᱪᱚ ᱟᱫᱷᱟ ᱨᱟᱥᱛᱟ ᱨᱮᱜᱮ ᱦᱤᱱᱟᱹᱧᱟ᱾ ᱟᱫᱚ ᱛᱚ᱾ ᱩᱱᱟᱹᱜ ᱵᱟᱹᱱᱩᱜ ᱠᱚᱣᱟ ᱵᱟᱠᱷᱟᱡ᱾ ᱛᱚ ᱛᱤᱱᱟᱹᱜ ᱦᱚᱲᱤᱧ ᱠᱩᱞᱤ ᱠᱚᱣᱟ? ᱟᱪᱪᱷᱟ, ᱞᱟᱹᱭ ᱢᱮ᱾ ᱟᱫᱚ ᱪᱮᱫ ᱟᱫᱚᱢ ᱩᱱᱠᱩ ᱜᱤᱫᱽᱨᱟᱹᱧ ᱠᱩᱞᱤ ᱠᱚᱣᱟ? ᱟᱫᱚ ᱧᱮᱞ ᱢᱮ, ᱡᱮ ᱠᱚ ᱦᱟᱲᱟᱢ ᱦᱚᱲ ᱠᱚ ᱯᱟᱸᱡᱟ ᱤᱫᱤ ᱠᱟᱫ ᱛᱟᱢ, ᱚᱱᱟ ᱰᱟᱦᱟᱨ ᱛᱮᱜᱮ ᱵᱚᱱ ᱪᱟᱞᱟᱜ ᱠᱟᱱᱟ᱾ ᱦᱮᱸ? ᱦᱮᱸ᱾ ᱥᱮ ᱪᱮᱫ? ᱟᱫᱚ ᱵᱚᱞᱮ ᱢᱮᱱ, ᱪᱮᱫᱟᱜ ᱵᱚᱞᱮ ᱵᱟᱵᱚᱱ ᱡᱟᱢᱟᱜ ᱠᱟᱱᱟ ᱱᱤᱭᱟᱹ ᱯᱷᱟᱹᱜᱩᱣᱟᱹ, ᱮᱱᱛᱮ ᱱᱤᱭᱟᱹ ᱟᱫᱚ ᱵᱟᱦᱟ ᱤᱭᱟᱹ ᱵᱚᱸᱜᱟ ᱨᱮ? ᱪᱤᱠᱟᱢ ᱢᱮᱱ ᱠᱮᱭᱟ, ᱢᱟᱱᱣᱟ ᱟᱵᱚᱣᱟᱜ ᱥᱚᱢᱟᱡᱽ ᱟᱯᱮ ᱯᱮ ᱢᱮᱱ ᱠᱮᱫᱟ ᱱᱤᱭᱟᱹ ᱟᱛᱳ ᱨᱮ 70ᱴᱤ ᱭᱟ ᱯᱞᱟᱥ 80ᱴᱤ ᱢᱮᱱᱟᱜ ᱯᱮᱭᱟ, ᱦᱟᱝ? ᱦᱮᱸ᱾ ᱟᱫᱚ ᱩᱱᱟᱹᱜ ᱰᱷᱮᱨ ᱚᱲᱟᱜ ᱨᱮ, ᱞᱮᱠᱤᱱ ᱵᱟᱨ ᱦᱚᱲ ᱵᱮᱱ ᱦᱮᱱᱟᱜ ᱵᱮᱱᱟ, ᱱᱤᱭᱟᱹ ᱟᱹᱰᱤ ᱫᱩᱠ ᱨᱮᱱᱟᱜ ᱠᱟᱛᱷᱟ ᱵᱟᱝ ᱠᱟᱱᱟ? ᱟᱫᱚ ᱟᱹᱞᱤᱧ ᱢᱚᱛᱚ ᱛᱮᱜᱮ ᱞᱤᱧ, ᱟᱹᱞᱤᱧ ᱡᱚᱢ ᱟᱹᱞᱤᱧ᱾ ᱟᱹᱞᱤᱧ ᱢᱚᱛᱚ ᱛᱮᱜᱮ᱾ ᱵᱟᱹᱱᱩᱜ ᱠᱚᱣᱟ, ᱮᱵᱷᱮᱱ ᱵᱟᱹᱱᱩᱜ ᱠᱚᱣᱟ᱾ ᱦᱮᱸ᱾ ᱡᱟᱜᱽᱨᱩᱠᱛᱟ ᱵᱟᱹᱱᱩᱜ, ᱦᱟᱝ? ᱦᱮᱸ, ᱮᱵᱷᱮᱱ ᱵᱟᱹᱱᱩᱜ ᱠᱚᱣᱟ, ᱵᱚᱞᱮ ᱟᱵᱚ ᱢᱟᱵᱚᱱ ᱥᱚᱢᱟᱡᱽ ᱵᱚᱱ ᱟᱹᱛᱩᱜ ᱠᱟᱱᱟ, ᱟᱹᱛᱩᱜ ᱠᱟᱱᱟ᱾ ᱟᱹᱞᱤᱧ ᱢᱟᱞᱤᱧ ᱥᱚᱢᱟᱡᱽ ᱞᱤᱧ ᱥᱮᱵᱟ ᱠᱟᱱ᱾ ᱦᱮᱸ, ᱦᱮᱸ᱾ ᱱᱩᱠᱤᱱ ᱦᱚᱸ ᱟᱹᱰᱤ ᱥᱟᱨᱦᱟᱣᱮᱫ ᱠᱤᱱᱟᱹᱧ ᱵᱚᱞᱮ, ᱪᱮᱫᱟᱜ ᱵᱚᱞᱮ ᱮᱱᱦᱚᱸ ᱵᱚᱞᱮ ᱱᱤᱭᱟᱹ ᱡᱟᱦᱮᱨ ᱛᱷᱟᱱ ᱠᱤᱱ ᱫᱟᱵ ᱠᱤᱱ ᱠᱩᱨᱩᱢᱩᱴᱩ ᱠᱟᱫᱟ, ᱴᱷᱤᱠ᱾ ᱟᱨ ᱞᱮᱠᱤᱱ ᱱᱩᱠᱤᱱ ᱟᱹᱰᱤ ᱥᱟᱨᱦᱟᱣ, ᱪᱮᱫᱟᱜ ᱪᱮᱫ ᱢᱮᱱᱟ, ᱟᱹᱰᱤ ᱟᱥᱠᱮᱛ ᱟᱹᱭᱠᱟᱹᱜ ᱠᱟᱱᱟ ᱵᱚᱞᱮ, 70-80ᱴᱤ ᱚᱲᱟᱜ ᱦᱮᱱᱟᱜ ᱯᱮᱭᱟ, ᱟᱯᱮ ᱵᱟᱨ ᱦᱚᱲ ᱵᱮᱱ ᱡᱟᱢᱟᱣ ᱠᱟᱱᱟ, ᱟᱹᱰᱤ ᱟᱥᱠᱮᱛ ᱟᱹᱭᱠᱟᱹᱜ ᱠᱟᱱᱟ ᱥᱮ ᱵᱟᱝ ᱟᱥᱠᱮᱛ ᱟᱹᱭᱠᱟᱹᱜ ᱠᱟᱱᱟ? ᱟᱥᱠᱮᱛ ᱟᱹᱭᱠᱟᱹᱜ ᱠᱟᱱᱟ᱾ ᱟᱪᱪᱷᱟ, ᱟᱛᱳ ᱴᱚᱞᱟ ᱨᱮ ᱪᱮᱫ ᱵᱮᱱ ᱢᱮᱱ ᱮᱫᱟ ᱟᱵᱮᱱ ᱱᱤᱭᱟᱹ ᱤᱭᱩᱴᱩᱵᱽ ᱢᱟᱫᱽᱫᱷᱚᱢ ᱛᱮ ᱟᱵᱮᱱ ᱞᱟᱹᱭ ᱵᱮᱱ ᱥᱮ᱾ ᱟᱛᱳ ᱴᱚᱞᱟ ᱨᱮ? ᱦᱮᱸ, ᱵᱚᱞᱮ ᱡᱟᱢᱟ ᱵᱮᱱ ᱢᱮᱱᱫᱟ ᱥᱮ ᱵᱟᱵᱮᱱ ᱡᱟᱢᱟ ᱦᱚᱪᱚᱭᱮᱫ ᱠᱚᱣᱟ? ᱵᱚᱞᱮ ᱱᱚᱣᱟ ᱫᱚ ᱡᱟᱜᱽᱨᱩᱠᱛᱟ ᱡᱟᱹᱨᱩᱲ ᱠᱚᱣᱟ ᱦᱚᱲ, ᱟᱨ ᱢᱮᱛᱟ ᱠᱚ ᱡᱟᱹᱨᱩᱲᱟ, ᱡᱟᱜᱽᱨᱩᱠᱚᱜᱼᱟ ᱵᱚᱱ᱾ ᱡᱚᱛᱚ ᱦᱚᱲᱟᱜ ᱠᱟᱹᱢᱤ ᱠᱟᱱᱟ, ᱞᱟᱹᱴᱩ ᱯᱚᱨᱚᱵᱽ ᱠᱟᱱ ᱛᱟᱵᱚᱱᱟ, ᱡᱟ ᱜᱚᱸᱥᱟᱭᱟᱜ ᱯᱚᱨᱚᱵᱽ ᱠᱟᱱᱟ, ᱚᱱᱟ ᱡᱚᱛᱚ ᱡᱟᱨᱣᱟ ᱠᱟᱛᱮ ᱵᱚᱱ ᱜᱟᱞᱢᱟᱨᱟᱣᱟ ᱚᱸᱰᱮ ᱜᱮ᱾ ᱟᱨ ᱡᱟᱦᱟᱱᱟᱜ ᱵᱟᱝᱞᱤᱧ ᱠᱟᱹᱢᱤ ᱫᱟᱲᱮᱭᱟᱜ ᱠᱷᱟᱱ ᱟᱯᱮ ᱦᱟᱹᱠᱩ ᱥᱟᱵ ᱥᱩᱨ ᱦᱚᱸ ᱡᱟᱹᱨᱩᱲ ᱛᱟᱯᱮ ᱜᱮᱭᱟ᱾ ᱟᱪᱪᱷᱟ, ᱞᱤᱧ ᱠᱟᱹᱢᱤᱭᱟ, ᱟᱯᱮ ᱫᱚ ᱫᱩᱲᱩᱵ ᱛᱤᱸᱜᱩᱱ ᱯᱮ, ᱮᱱᱦᱚᱸ ᱡᱟᱹᱨᱩᱲ ᱜᱮᱭᱟ᱾ ᱵᱮᱨᱮᱫ ᱵᱟᱹᱵᱩ, ᱵᱮᱨᱮᱫ ᱢᱮ᱾ ᱱᱤᱭᱟᱹ ᱡᱚ ᱥᱛᱷᱤᱛᱤ ᱠᱟᱱᱟ ᱟᱵᱚ ᱟᱛᱳ ᱴᱚᱞᱟ ᱨᱮᱱᱟᱜ ᱟᱹᱰᱤ ᱜᱟᱢᱵᱷᱤᱨ ᱟᱨ ᱵᱮᱵᱩᱡᱽ ᱞᱮᱠᱟ ᱦᱚᱲ ᱵᱚᱱ ᱠᱟᱹᱢᱤ ᱠᱟᱱᱟ᱾ ᱪᱮᱫᱟᱜ ᱩᱱᱟᱹᱜ 80ᱴᱤ ᱚᱲᱟᱜ ᱨᱮ ᱵᱚᱞᱮ ᱱᱩᱠᱤᱱ ᱵᱟᱨ ᱦᱚᱲ ᱜᱮ ᱦᱮᱱᱟᱜ ᱠᱤᱱᱟ? ᱱᱤᱭᱟᱹ ᱫᱚ ᱢᱤᱫ ᱟᱛᱳ ᱨᱮᱱᱟᱜ ᱥᱚᱢᱚᱥᱥᱟ ᱫᱚ ᱵᱟᱝ ᱠᱟᱱᱟ, ᱡᱚᱛᱚ ᱟᱛᱳ ᱨᱮᱜᱮ ᱥᱚᱢᱚᱥᱥᱟ ᱢᱮᱱᱟᱜᱼᱟ᱾ ᱱᱤᱭᱟᱹ ᱟᱯᱮ, ᱱᱤᱭᱟᱹ ᱠᱟᱛᱷᱟ ᱱᱩᱠᱤᱱᱟᱜ, ᱡᱚᱜᱽ ᱢᱟᱹᱡᱷᱤ ᱟᱨ ᱡᱚᱜᱽ ᱯᱟᱨᱟᱱᱤᱠ ᱡᱚ ᱱᱩᱠᱤᱱ ᱦᱮᱱᱟᱜ ᱠᱤᱱᱟ, ᱱᱩᱠᱤᱱᱟᱜ ᱠᱟᱛᱷᱟ ᱪᱮᱫ ᱞᱮᱠᱟ ᱵᱮᱱ ᱟᱸᱡᱚᱢ ᱠᱮᱫᱟ ᱟᱵᱮᱱᱟᱜ ᱥᱮ ᱱᱤᱭᱟᱹ ᱤᱭᱩᱴᱩᱵᱽ ᱢᱟᱫᱽᱫᱷᱚᱢ ᱥᱮ? ᱟᱨ ᱞᱟᱹᱭ ᱯᱮ, ᱠᱚᱢᱮᱱᱴ ᱛᱟᱞᱟᱛᱮ ᱞᱟᱹᱭ ᱯᱮ ᱵᱚᱞᱮ ᱥᱟᱹᱦᱤ ᱭᱟ ᱜᱟᱞᱟᱛ, ᱡᱟᱢᱟ ᱦᱳᱱᱟ ᱪᱟᱦᱤᱭᱮ ᱭᱟ ᱥᱮ ᱵᱟᱝ ᱡᱟᱢᱟ ᱦᱳᱱᱟ ᱪᱟᱦᱤᱭᱮ, ᱱᱟᱥᱮᱭᱟᱜ ᱠᱚᱢᱮᱱᱴ ᱛᱟᱞᱟ ᱛᱮᱯᱮ ᱞᱟᱹᱭᱟ᱾